ᱡᱟᱦᱟᱸᱭ ᱡᱤᱭᱚᱱ ᱯᱮ ᱫᱩᱞᱟᱹᱲ ᱮᱫᱟ, कोई अगर आप जीवन को प्रेम करते हैं तो, ᱡᱟᱦᱟᱸᱭ ᱟᱯᱮᱭᱟᱜ ᱡᱤᱭᱚᱱ ᱯᱮ ᱫᱩᱞᱟᱹᱲᱟ, क्या आप लोग कोई अपने जीवन को प्रेम करते हैं? ᱵᱩᱡᱷᱟᱹᱣᱮᱫ ᱠᱟᱱ ᱜᱮᱭᱟ ᱯᱮ? क्या आप लोग समझ पा रहे हैं? ᱟᱯᱮᱭᱟᱜ ᱡᱤᱭᱚᱱ ᱯᱮ ᱫᱩᱞᱟᱹᱲᱟ? अपने जीवन को प्रेम करते हैं? ᱫᱩᱞᱟᱹᱲᱟ ᱥᱮ ᱵᱟᱯᱮ ᱫᱩᱞᱟᱹᱲᱟ? आप लोग प्रेम करेंगे कि नहीं अपने जीवन को? ᱫᱩᱞᱟᱹᱲ᱾ ᱴᱷᱤᱠ᱾ ᱡᱩᱫᱤ ᱡᱤᱭᱚᱱ ᱯᱮ ᱫᱩᱞᱟᱹᱲ ᱠᱷᱟᱱ, अगर अपने जीवन को आप प्रेम करते हैं तो, ᱦᱟᱞᱮᱞᱩᱭᱟ᱾ हालेलुया। ᱢᱮᱱ ᱫᱟᱯᱮ ᱚᱠᱟ ᱥᱮᱫ ᱮ ᱨᱚᱲ ᱤᱫᱤᱭᱟ ᱱᱟᱦᱟᱜ? आप लोग सोच रहे होंगे कहाँ बोलने वाले हैं ये तो। ᱫᱮᱞᱟ ᱵᱚᱱ ᱯᱟᱲᱦᱟᱣᱟ 3 ᱨᱮᱭᱟᱜ 10 ᱠᱟᱹᱞᱤ᱾ 3 का 10 पढ़ेंगे। ᱚᱱᱟ ᱠᱷᱚᱱ ᱞᱟᱛᱟᱨ ᱨᱮᱜᱮ ᱢᱮᱱᱟᱜᱼᱟ᱾ ᱮᱱᱛᱮ ᱚᱠᱚᱭ ᱡᱤᱭᱚᱱ ᱫᱩᱞᱟᱹᱲ ᱟᱨ ᱵᱷᱟᱹᱜᱤ ᱫᱤᱱ ᱠᱚ ᱧᱮᱧᱮᱞ ᱥᱟᱱᱟᱭᱮᱫᱮᱭᱟ, ᱚᱠᱚᱭ ᱡᱤᱭᱚᱱ ᱫᱩᱞᱟᱹᱲ ᱟᱨ ᱵᱷᱟᱹᱜᱤ ᱫᱤᱱ ᱠᱚ ᱧᱮᱧᱮᱞ ᱥᱟᱱᱟᱭᱮᱫᱮ ᱠᱟᱱᱟ, ᱩᱱᱤ ᱫᱚ ᱟᱭᱟᱜ ᱟᱞᱟᱝ, ᱩᱱᱤ ᱫᱚ ᱟᱭᱟᱜ ᱟᱞᱟᱝ ᱵᱟᱹᱲᱤᱡ ᱠᱷᱚᱱᱮ ᱛᱷᱤᱨ ᱦᱚᱪᱚᱭ ᱛᱟᱭ᱾ ᱵᱟᱹᱲᱤᱡ ᱠᱷᱚᱱᱮ ᱛᱷᱤᱨ ᱦᱚᱪᱚᱭ ᱢᱟ᱾ ᱟᱨ ᱟᱭᱟᱜ ᱞᱩᱴᱤ ᱫᱚ, ᱟᱨ ᱟᱭᱟᱜ ᱞᱩᱴᱤ ᱫᱚ ᱮᱲᱮ ᱨᱚᱨᱚᱲ ᱠᱷᱚᱱ᱾ ᱮᱲᱮ ᱨᱚᱨᱚᱲ ᱠᱷᱚᱱ᱾ ᱡᱟᱦᱟᱸᱭ ᱟᱭᱟᱜ ᱡᱤᱭᱚᱱᱮ ᱫᱩᱞᱟᱹᱲᱟ ᱟᱨ ᱵᱷᱟᱹᱜᱤ ᱫᱤᱱ ᱠᱚ ᱧᱮᱧᱮᱞ ᱥᱟᱱᱟᱭᱮᱫᱮ ᱠᱟᱱᱟ, ᱵᱷᱟᱹᱜᱤ ᱫᱤᱱ ᱠᱚ ᱧᱮᱧᱮᱞ ᱥᱟᱱᱟᱭᱮᱫ ᱯᱮᱭᱟ? हालेलुया। कोई अगर अपने जीवन को प्रेम करते हैं और उनको अच्छा दिन देखना है तो, ᱧᱮᱧᱮᱞ ᱥᱟᱱᱟ ᱜᱮ? क्या आप लोग अच्छा दिन देखना है? ᱛᱤ ᱵᱚᱱ ᱛᱩᱞ ᱫᱟᱲᱮᱭᱟᱜᱼᱟ? हाथ को उठा सकते हैं? ᱵᱷᱟᱹᱜᱤ ᱫᱤᱱ ᱡᱩᱫᱤ ᱟᱵᱚ ᱧᱮᱧᱮᱞ ᱥᱟᱱᱟᱭᱮᱫ ᱵᱚᱱ ᱠᱷᱟᱱ, अच्छे दिन अगर हम लोग को देखने का मन है तो, ᱪᱮᱫ ᱞᱮᱠᱟ ᱦᱩᱞᱢᱩᱱᱤ ᱢᱮᱱ ᱠᱮᱫᱟ, ᱤᱧ ᱫᱚ ᱱᱤᱝᱠᱟ ᱜᱮ᱾ और जैसे हुलमुनी बोलते हैं कि मैं तो ऐसा ही, ᱫᱩᱠ ᱜᱤᱧ ᱡᱚᱢ ᱵᱟᱲᱟᱭᱟ᱾ दुख को ही मैं सहते रहूंगा। ᱟᱨᱦᱚᱸ ᱥᱟᱨᱮᱡ ᱢᱮᱱᱟᱜ ᱯᱮᱭᱟ ᱡᱟᱦᱟᱸᱭ ᱠᱚ ᱤᱧ ᱦᱚᱸ ᱫᱩᱠ ᱜᱤᱧ ᱡᱚᱢ ᱵᱟᱲᱟᱭᱟ? और कोई एक ऐसा है क्या, ऐसा बोलने वाले? ᱤᱧ ᱦᱚᱸ ᱫᱩᱠ ᱜᱤᱧ ᱡᱚᱢ ᱵᱟᱲᱟᱭᱟ᱾ मैं भी वो दुख को सहते रहूंगा। ᱤᱧ ᱦᱚᱸ ᱫᱩᱠ ᱜᱤᱧ ᱡᱚᱢ ᱵᱟᱲᱟᱭᱟ᱾ ᱟᱹᱰᱤ ᱫᱤᱱ ᱠᱷᱚᱱ ᱤᱧ ᱫᱚ ᱱᱤᱝᱠᱟ ᱜᱮ᱾ बहुत दिनों से मैं तो ऐसा ही हूँ। ᱪᱟᱹᱵᱤ ᱠᱟᱹᱴᱷᱤ ᱟᱵᱚ ᱴᱷᱮᱱ ᱢᱮᱱᱟᱜᱼᱟ᱾ चाबी काठी तो हम लोग के पास ही है। ᱢᱟ ᱚᱱᱟ ᱪᱟᱹᱵᱤ ᱥᱟᱵ ᱯᱮ᱾ वो चाबी को आप पकड़िए। ᱦᱟᱞᱮᱞᱩᱭᱟ᱾ हालेलुया। ᱛᱮᱦᱮᱧ ᱚᱱᱟ ᱪᱟᱹᱵᱤ ᱥᱟᱵ ᱠᱟᱛᱮ ᱪᱟᱞᱟᱜ ᱢᱮ᱾ आज एक वो चाबी पकड़ के आप चलिए। ᱟᱢ ᱡᱩᱫᱤ ᱢᱚᱡᱽ ᱫᱤᱱ ᱧᱮᱧᱮᱞ ᱥᱟᱱᱟᱭᱮᱫ ᱢᱮ ᱠᱷᱟᱡ, आपको अगर अच्छा दिन देखना है, ᱟᱢᱟᱜ ᱡᱤᱭᱚᱱ ᱡᱩᱫᱤ ᱫᱩᱞᱟᱹᱲ ᱥᱟᱱᱟᱭᱮᱫ ᱢᱮ ᱠᱷᱟᱡ, अगर आपके जीवन को आप प्रेम करना चाहते हैं तो, ᱚᱠᱚᱭ ᱠᱚ ᱤᱧᱟᱹᱜ ᱡᱤᱭᱚᱱ ᱫᱚ ᱱᱚᱥᱴᱚᱭᱮᱱ ᱛᱤᱧᱟᱹ᱾ कुछ बोलते हैं कि मेरा जीवन तो नष्ट हो गया। ᱤᱧ ᱫᱚᱧ ᱪᱟᱵᱟᱭᱮᱱᱟ᱾ मैं तो खत्म हो गया। ᱤᱧ ᱫᱚᱧ ᱵᱚᱨᱵᱟᱫ ᱱᱟ᱾ मैं तो बर्बाद हो गया। ᱛᱮᱦᱮᱧ ᱟᱢᱟᱜ ᱡᱤᱭᱚᱱ ᱱᱤᱛ ᱦᱚᱸ ᱟᱢᱟᱜ ᱛᱤᱨᱮ ᱢᱮᱱᱟᱜᱼᱟ, ᱟᱨ ᱱᱤᱛ ᱚᱱᱟ ᱡᱤᱭᱚᱱ ᱟᱢᱮᱢ ᱫᱩᱞᱟᱹᱲᱮᱫ ᱠᱷᱟᱡ, ᱟᱨ ᱚᱱᱟ ᱡᱤᱭᱚᱱ ᱱᱤᱛ ᱮᱢ ᱵᱮᱱᱟᱣ ᱫᱟᱲᱮᱭᱟᱜᱼᱟ᱾ आज भी आपका जीवन जो है, वो अगर प्रेम आप करते हैं, आपका वो ठीक करने का या अच्छे दिन देखने का चाबी काठी आपके पास है। ᱟᱨ ᱚᱱᱟ ᱯᱟᱹᱦᱤᱞᱟᱜ ᱪᱟᱹᱵᱤ ᱫᱚ ᱠᱟᱱᱟ, और जो पहला चाबी जो है, ᱢᱮᱱᱫᱟᱭ, ᱟᱢᱟᱜ ᱟᱞᱟᱝ ᱫᱚ ᱵᱟᱹᱲᱤᱡᱟᱜ ᱠᱷᱚᱡ, ᱵᱟᱹᱲᱤᱡ ᱨᱚᱲ ᱠᱷᱚᱱ ᱛᱷᱤᱨ ᱦᱚᱪᱚᱭ ᱢᱮ᱾ और आपका जीभ जो है, वो बुरे चीज बोलने से आप वो अपने जीभ को रोकना पड़ेगा। ᱦᱟᱞᱮᱞᱩᱭᱟ᱾ हालेलुया। ᱱᱚᱣᱟ ᱠᱟᱛᱷᱟ ᱛᱤᱨᱤᱧ ᱜᱟᱱᱰᱚᱱ ᱠᱮᱫᱟ, ᱟᱫᱚᱧ ᱢᱮᱱ ᱠᱮᱫᱟ, ᱟᱞᱮ ᱴᱷᱮᱱ ᱵᱟᱹᱲᱤᱡᱟᱜ ᱡᱩᱫᱤ ᱦᱤᱡᱩᱜ ᱠᱟᱱ ᱠᱷᱟᱡ, ᱤᱧ ᱴᱷᱮᱱ ᱡᱩᱫᱤ ᱵᱟᱹᱲᱤᱡᱟᱜ ᱦᱤᱡᱩᱜ ᱠᱟᱱ ᱠᱷᱟᱡ ᱜᱮ, ᱱᱚᱣᱟ ᱨᱮᱱ ᱟᱥᱚᱞᱤ ᱫᱚ ᱪᱟᱹᱵᱤ ᱠᱟᱹᱴᱷᱤ ᱟᱥᱚᱞ ᱢᱟᱹᱞᱤᱠ ᱫᱚ ᱱᱩᱭᱴᱟᱜ ᱠᱟᱱᱟ, ᱤᱧ ᱨᱮᱱ᱾ जब मैंने इस बात को थोड़ा चर्चा किया या मनन किया, तो मैं जाना कि अगर मेरे पास कोई दुख या कोई मुश्किल आ रहे हैं, अगर खराब कुछ हो रहा है, तो वो चाबी काठी तो यही है, जीभ है। ᱟᱯᱮ ᱴᱷᱮᱱ ᱦᱚᱸ, ᱟᱯᱮ ᱴᱷᱮᱱ ᱦᱚᱸ ᱟᱢᱟᱜ ᱟᱞᱟᱝ ᱠᱟᱱᱟ᱾ आप लोग के पास भी आप लोगों का जीभ ही है। ᱦᱟᱞᱮᱞᱩᱭᱟ᱾ हालेलुया। ᱟᱢᱟᱜ ᱟᱞᱟᱝ ᱠᱟᱱᱟ᱾ ᱟᱢ ᱨᱮ ᱡᱩᱫᱤ ᱟᱢᱟᱜ ᱡᱩᱫᱤ ᱢᱚᱡᱽ ᱫᱤᱱ ᱵᱟᱢ ᱧᱮᱞ ᱛᱤᱭᱳᱜ ᱮᱫ ᱠᱷᱟᱱ, ᱥᱮ ᱟᱢᱟᱜ ᱡᱤᱭᱚᱱ ᱡᱩᱫᱤ ᱱᱚᱥᱴᱚ ᱥᱮᱫ ᱪᱟᱞᱟᱜ ᱠᱟᱱ ᱠᱷᱟᱡ, ᱚᱱᱟ ᱫᱚ ᱟᱢᱟᱜ ᱟᱞᱟᱝ ᱠᱟᱱᱟ᱾ आप अगर अच्छा दिन नहीं देख पा रहे हैं या अगर आपके जीवन नष्ट की तरफ जा रहे हैं, उसका रीजन तो आपका जीभ ही है, उसका कारण जीभ ही है। ᱛᱟᱨ ᱢᱟᱱᱮ ᱱᱚᱣᱟ ᱟᱞᱟᱝ ᱨᱮᱜᱮ ᱚᱱᱟ ᱫᱟᱲᱮ ᱢᱮᱱᱟᱜᱼᱟ᱾ और उस जीभ में ही वो सामर्थ्य है, शक्ति है। ᱟᱢᱟᱜ ᱢᱚᱡᱽ ᱡᱤᱭᱚᱱ, ᱡᱟᱭᱡᱩᱜᱽ ᱡᱤᱭᱚᱱ ᱦᱟᱹᱵᱤᱡ ᱮ ᱥᱮᱴᱮᱨ ᱢᱮᱭᱟ᱾ आपको अनंत जीवन तक वही पहुंचा सकता है। ᱛᱮᱦᱮᱧ ᱠᱷᱚᱱ ᱟᱢ ᱠᱷᱟᱹᱴᱤᱭ ᱢᱮ᱾ आप आज से ठान लीजिए। ᱤᱧᱟᱹᱜ ᱢᱚᱪᱟ ᱠᱷᱚᱱ ᱵᱟᱹᱲᱤᱡᱟᱜ ᱡᱮᱢᱚᱱ ᱟᱞᱚ ᱩᱰᱩᱠᱚᱜ᱾ मेरे मुंह से ताकि बुरा चीज ना निकले। ᱟᱢ ᱠᱷᱟᱹᱴᱤ ᱩᱨᱤᱡ ᱠᱟᱜ ᱢᱮ᱾ आप इस बात को ठान लीजिए। ᱱᱤᱛᱚᱜ ᱯᱮ ᱨᱚᱲ ᱵᱟᱲᱟ ᱜᱚᱫ ᱠᱮᱫᱟ ᱟᱹᱰᱤ ᱥᱚᱢᱚᱭ᱾ आप लोगों ने जल्दी अभी बोल दिया। ᱤᱧᱟᱹᱜ ᱢᱚᱪᱟ ᱠᱷᱚᱡ ᱫᱚ ᱵᱟᱹᱲᱤᱡ, ᱤᱧᱟᱹᱜ ᱟᱞᱟᱝ ᱠᱷᱚᱡ ᱫᱚ ᱵᱟᱹᱲᱤᱡᱟᱜ ᱫᱚ ᱟᱞᱚ ᱩᱰᱩᱠᱚᱜ᱾ मेरे जीभ से बुरा चीज ना निकले। ᱥᱟᱹᱨᱤ ᱥᱟᱹᱨᱤ ᱚᱠᱚᱭ ᱛᱩᱞᱩᱡ ᱦᱚᱸ ᱟᱞᱚᱢ ᱨᱚᱲᱟ ᱵᱟᱹᱲᱤᱡᱟᱜ ᱫᱚ᱾ सच में आप लोग मत बोले किसी के साथ ᱱᱤᱭᱟᱹ ᱢᱤᱫ ᱦᱟᱯᱛᱟ ᱨᱮᱜᱮ ᱯᱮ ᱧᱮᱞᱟ᱾ इस हफ्ते में ही आप देख पाएंगे। ᱚᱱᱟ ᱨᱮᱭᱟᱜ ᱨᱚᱲ ᱨᱩᱣᱟᱹᱲ ᱯᱮ ᱧᱟᱢᱟ᱾ उसका आप जवाब पाएंगे। ᱟᱢᱟᱜ ᱢᱚᱪᱟ ᱡᱩᱫᱤ ᱨᱚᱲᱚᱜᱚᱜ ᱠᱟᱜ ᱠᱷᱟᱡ, ᱱᱚᱣᱟ ᱟᱞᱟᱝ ᱡᱩᱫᱤ ᱨᱚᱲ ᱠᱷᱟᱱ, ᱮᱠᱮᱱ ᱵᱷᱟᱜᱮᱭᱟᱜ ᱜᱮ ᱡᱮᱢᱚᱱᱮ ᱨᱚᱲ᱾ आपका जीभ अगर कुछ बोले, आपका मुंह से अगर कुछ निकले, केवल अच्छाई का बात ही निकले। ᱟᱹᱰᱤ ᱫᱚᱢ ᱤᱧ ᱟᱴᱠᱟᱨ ᱠᱟᱜᱼᱟ᱾ बहुत मैंने अनुभव किया इस चीज को। ᱟᱢᱮᱢ ᱡᱷᱚᱜᱽᱲᱟᱭ ᱠᱷᱟᱡ, ᱟᱢ ᱦᱚᱸ ᱡᱷᱚᱜᱽᱲᱟ ᱨᱩᱣᱟᱹᱲ ᱢᱮ᱾ आप अगर झगड़ा करेंगे तो आपको भी, मतलब, वापस बोला जाएगा। ᱟᱢᱮᱢ ᱥᱟᱨᱟᱯᱟᱭ ᱠᱷᱟᱡ, ᱟᱢ ᱦᱚᱸᱭ ᱥᱟᱨᱟᱯ ᱢᱟ᱾ आप अगर श्राप देंगे तो आपको भी श्राप मिलेगा। ᱛᱷᱤᱨ, ᱱᱚᱣᱟ ᱵᱟᱹᱲᱤᱡ ᱨᱚᱲ ᱠᱷᱚᱱ ᱟᱢᱟᱜ ᱟᱞᱟᱝ ᱛᱷᱤᱨ ᱦᱚᱪᱚᱭ ᱛᱟᱢ᱾ आप बुरी चीज बोलने से आप अपने जीभ को रोक दीजिए। ᱢᱤᱫᱴᱮᱡ ᱠᱟᱛᱷᱟᱧ ᱞᱟᱹᱭ ᱯᱮ, ᱛᱮᱦᱮᱧ ᱥᱚᱢᱟᱫᱷᱟᱱᱤᱧ ᱞᱟᱹᱭ ᱵᱚᱱ ᱠᱟᱱᱟ, ᱚᱠᱟ ᱞᱮᱠᱟᱛᱮ ᱱᱚᱣᱟ ᱨᱮᱭᱟᱜ ᱥᱚᱢᱟᱫᱷᱟᱱ ᱠᱟᱱᱟ, ᱚᱠᱟ ᱞᱮᱠᱟᱛᱮ ᱱᱚᱣᱟ ᱨᱮᱭᱟᱜ ᱦᱚᱨᱤᱧ ᱩᱰᱩᱠ ᱟᱵᱚᱱ ᱠᱟᱱᱟ, ᱪᱤᱠᱟᱛᱮ ᱱᱚᱣᱟ ᱫᱚ ᱰᱟᱱᱴᱟᱜᱼᱟ᱾ मैं एक चीज बोलना चाहूंगा, किस प्रकार हम इस जीभ को हम रोक सकते हैं बुरी चीज बोलने से। ᱟᱭᱢᱟ ᱫᱚᱢ ᱦᱚᱭᱛᱚᱢ ᱟᱢᱮᱢ ᱠᱩᱨᱩᱢᱩᱴᱩ ᱵᱟᱲᱟᱣ ᱠᱟᱜ, ᱵᱟᱹᱧ ᱨᱚᱲᱟ᱾ बहुत समय शायद आप लोगों ने कोशिश भी किया होगा कि मैं बुरी चीज को ना बोलूं। ᱢᱮᱱᱠᱷᱟᱱ ᱵᱟᱢ ᱰᱟᱱᱴᱟᱣ ᱫᱟᱲᱮᱭᱟᱜ ᱠᱟᱱᱟ᱾ लेकिन आप उसको संभाल नहीं पा रहे हैं। ᱮ ᱯᱟᱥᱴᱚᱨ, ᱠᱩᱨᱩᱢᱩᱴᱩ ᱢᱟᱧ ᱠᱩᱨᱩᱢᱩᱴᱩᱭᱮᱫ ᱠᱟᱱ ᱜᱮ᱾ पास्टर जी, मैंने कोशिश तो किया था, ᱢᱮᱱᱠᱷᱟᱱ ᱵᱟᱝ ᱦᱩᱭᱩᱜ ᱠᱟᱱᱟ᱾ लेकिन नहीं हो पा रहा है। ᱮᱱᱟᱱ ᱯᱨᱚᱵᱷᱩ ᱨᱮᱱ ᱜᱩᱛᱤ ᱯᱨᱚᱪᱟᱨ ᱠᱮᱫ ᱞᱮᱠᱟ ᱠᱩᱞᱤᱭᱮ, ᱟᱯᱮ ᱫᱤᱥᱟᱹ ᱜᱮ ᱵᱟᱝ ᱦᱤᱡᱩᱜ ᱠᱟᱱᱟ᱾ तब परमेश्वर के दास ने आप लोगों से पूछा था, आप लोग को याद ही नहीं आ रहा था। ᱟᱭᱢᱟ ᱫᱤᱱ ᱤᱧ ᱟᱸᱡᱚᱢᱮᱫ ᱨᱮᱦᱚᱸ ᱮᱱᱦᱚᱸ ᱫᱤᱥᱟᱹ ᱜᱮ ᱵᱟᱝ ᱦᱤᱡᱩᱜ ᱠᱟᱱᱟ᱾ इतना दिन से सुन रहा हूँ, लेकिन याद ही नहीं आ रहा। ᱚᱱᱟ ᱨᱮᱭᱟᱜ ᱦᱚᱸ ᱨᱚᱲ ᱨᱩᱣᱟᱹᱲ ᱢᱮᱱᱟᱜᱼᱟ᱾ और उसका भी जवाब है। ᱪᱮᱫ ᱞᱮᱠᱟᱛᱮ ᱚᱱᱟᱢ ᱫᱤᱥᱟᱹᱭᱟ? और किस प्रकार आप उसको याद रखेंगे? ᱟᱨ ᱪᱮᱫ ᱞᱮᱠᱟᱛᱮ ᱱᱚᱣᱟ ᱟᱞᱟᱝ ᱦᱚᱸᱢ ᱛᱷᱤᱨ ᱦᱚᱪᱚᱭᱟ? और किस प्रकार इस जीभ को भी रोक पाएंगे? ᱟᱹᱰᱤ ᱟᱞᱜᱟᱣᱟ᱾ बहुत ही आसान तरीका है। ᱱᱤᱛᱚᱜ ᱡᱩᱫᱤ ᱵᱟᱯᱮ ᱞᱩᱛᱩᱨ ᱡᱷᱤᱡ ᱠᱟᱛᱮ ᱯᱮ ᱟᱸᱡᱚᱢ ᱞᱮᱠᱷᱟᱱ᱾ अगर आप कान खोल के सुनेंगे अभी तो। ᱯᱟᱹᱦᱤᱞ ᱨᱮᱜᱮ ᱱᱚᱣᱟ ᱜᱤᱧ ᱠᱩᱞᱤᱭᱮᱫ ᱯᱮᱭᱟ, ᱟᱯᱮᱭᱟᱜ ᱡᱤᱭᱚᱱ ᱯᱮ ᱫᱩᱞᱟᱹᱲ ᱫᱟ ᱥᱮ ᱵᱟᱝ? पहले ही मैं बताना चाहूंगा, आप अपने जीवन को प्रेम करते हैं कि नहीं? ᱡᱩᱫᱤ ᱯᱮ ᱫᱩᱞᱟᱹᱲᱮᱫ ᱠᱟᱱ ᱠᱷᱟᱱ, अगर आपके जीवन को आप प्रेम करते हैं, ᱚᱱᱟ तो ᱟᱞᱟᱝ ᱢᱟ ᱰᱟᱱᱴᱟᱣ ᱢᱮ᱾ उस जीभ को आप रोक दीजिए। ᱟᱨ ᱡᱩᱫᱤ ᱚᱱᱟ ᱟᱞᱟᱝ ᱰᱟᱱᱴᱟᱣ ᱢᱮᱱᱮ